ᱡᱚᱛᱚ ᱠᱚᱜᱮ ᱥᱟᱹᱜᱩᱱ ᱡᱚᱦᱟᱨ ᱱᱚᱣᱟ ᱤᱭᱩᱴᱩᱵᱽ ᱪᱮᱱᱮᱞ ᱨᱮ᱾ ᱡᱩᱫᱤ ᱡᱟᱦᱟᱸᱭ ᱠᱚᱯᱮ ᱱᱟᱣᱟ ᱜᱮᱭᱟ ᱱᱚᱣᱟ ᱤᱭᱩᱴᱩᱵᱽ ᱪᱮᱱᱮᱞ ᱨᱮ, ᱛᱚ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱦᱚᱸ ᱵᱟᱡᱟᱣ ᱛᱚᱨᱟ ᱠᱟᱜ ᱯᱮ᱾ ᱛᱷᱟᱢᱵᱱᱮᱞ ᱧᱮᱞ ᱠᱟᱛᱮ ᱜᱮ ᱡᱟᱹᱱᱤᱡ ᱯᱮ ᱵᱚᱞᱚ ᱜᱚᱫᱚᱜ ᱠᱟᱱᱟ ᱱᱚᱣᱟ ᱵᱷᱤᱰᱤᱭᱳ ᱨᱮ᱾ ᱥᱟᱞᱟ ᱥᱟᱱᱛᱟᱲ ᱡᱟᱹᱛᱤ ᱱᱟᱥᱮᱲᱤ ᱦᱮ᱾ ᱱᱚᱣᱟ ᱫᱚ ᱵᱤᱞᱠᱩᱞ ᱥᱟᱹᱨᱤ ᱠᱟᱛᱷᱟ ᱠᱟᱱ ᱜᱮᱭᱟ᱾ ᱟᱵᱚ ᱥᱟᱱᱛᱟᱲ ᱡᱟᱹᱛᱤ ᱠᱟᱹᱢᱤ ᱜᱮ ᱚᱱᱠᱟ ᱵᱚᱱ ᱠᱟᱹᱢᱤ ᱡᱮ ᱪᱷᱟᱹᱛᱤᱠ ᱡᱟᱹᱛᱤ ᱟᱵᱚ ᱠᱚ ᱨᱚᱲ ᱫᱟᱲᱮᱭᱟᱵᱚᱱ ᱡᱮ ᱵᱚᱞᱮ ᱥᱟᱱᱛᱟᱲ ᱡᱟᱹᱛᱤ ᱱᱟᱥᱮᱲᱤ᱾ ᱟᱞᱚᱢ ᱞᱟᱹᱭᱟ, ᱟᱞᱚᱢ ᱥᱚᱫᱚᱨᱟ, ᱟᱢᱟᱜ ᱤᱧᱟᱹᱜ ᱱᱚᱣᱟ ᱠᱟᱛᱷᱟ᱾ ᱩᱠᱩ ᱠᱟᱛᱮ ᱫᱚᱦᱚ ᱠᱟᱜ ᱢᱮ, ᱫᱩᱱᱤᱭᱟᱹ ᱵᱟᱝᱜᱮ ᱵᱷᱟᱹᱜᱤᱭᱟ᱾ ᱩᱠᱩ ᱥᱟᱱᱟᱧ ᱟᱞᱟᱝᱟᱜ ᱫᱩᱞᱟᱹᱲ ᱫᱚ ᱛᱤᱱᱟᱹᱜ, ᱨᱟᱹᱥᱠᱟᱹ ᱛᱮ ᱢᱚᱱᱮ ᱛᱤᱧ ᱪᱤᱞᱠᱟᱹᱣᱟ ᱩᱱᱟᱹᱜ᱾ ᱱᱚᱣᱟ ᱯᱷᱩᱴᱮᱡᱽ ᱧᱮᱞ ᱠᱟᱛᱮ ᱯᱮ ᱵᱟᱲᱟᱭ ᱜᱚᱫ ᱠᱮᱫᱟ ᱡᱮ ᱟᱵᱚ ᱥᱟᱱᱛᱟᱲ ᱡᱟᱹᱛᱤ ᱱᱟᱥᱮᱲᱤ ᱪᱮᱫ ᱞᱟᱹᱜᱤᱫ ᱠᱚ ᱢᱮᱛᱟᱣ ᱵᱚᱱᱟ᱾ ᱛᱚ 10-15 ᱫᱤᱱ ᱞᱟᱦᱟᱨᱮ ᱫᱩᱢᱠᱟ ᱨᱮ ᱵᱮᱱᱤᱥᱚᱱ ᱦᱟᱸᱥᱫᱟ ᱥᱟᱶ ᱢᱤᱫᱴᱮᱡ ᱵᱮᱵᱟᱹᱲᱤᱡ ᱜᱷᱚᱴᱚᱱᱟ ᱜᱷᱚᱴᱟᱣ ᱞᱮᱱ᱾ ᱛᱚ ᱩᱱᱨᱮ ᱪᱷᱟᱹᱛᱤᱠ ᱡᱟᱹᱛᱤ ᱵᱮᱱᱤᱥᱚᱱ ᱦᱟᱸᱥᱫᱟ ᱠᱚ ᱫᱟᱞ ᱛᱷᱟᱯᱟ ᱥᱟᱶᱛᱮ ᱮᱜᱮᱨ ᱵᱟᱲᱟ ᱞᱮᱫᱮᱭᱟ ᱠᱚ᱾ ᱩᱱ ᱠᱷᱚᱱ ᱱᱚᱣᱟ ᱠᱟᱛᱷᱟ ᱫᱚ ᱩᱯᱮᱞ ᱠᱟᱱᱟ᱾ ᱥᱟᱶᱛᱟ ᱥᱩᱥᱟᱹᱨᱤᱭᱟᱹ ᱢᱩᱠᱮᱥ ᱴᱩᱰᱩ ᱱᱚᱣᱟ ᱠᱚ ᱵᱟᱠᱷᱨᱟ ᱛᱮ ᱪᱮᱫ ᱮ ᱢᱮᱱ ᱦᱚᱪᱚᱭᱮᱫᱟ, ᱫᱮᱞᱟ ᱩᱱᱤ ᱥᱮᱫ ᱠᱷᱚᱱ ᱢᱤᱫᱴᱮᱡ ᱠᱟᱛᱷᱟ ᱵᱚᱱ ᱟᱸᱡᱚᱢ ᱞᱮᱜᱮ, ᱛᱟᱨᱯᱚᱨᱮ ᱞᱟᱦᱟ ᱥᱮᱫ ᱵᱚᱱ ᱛᱮᱦᱮᱧ ᱱᱚᱰᱮ ᱚᱱᱩᱥᱩᱪᱤᱛ ᱡᱚᱱᱡᱟᱛᱤ ᱛᱷᱟᱱᱟ ᱨᱮᱞᱮ ᱡᱟᱨᱣᱟ ᱟᱠᱟᱱᱟ᱾ ᱛᱮᱦᱮᱧ ᱟᱵᱚᱨᱮᱱ ᱵᱚᱭᱦᱟ ᱥᱟᱶ, ᱵᱮᱱᱤᱥᱚᱱ ᱦᱟᱸᱥᱫᱟ ᱥᱟᱶ ᱢᱤᱫᱴᱮᱱ ᱵᱮᱵᱟᱹᱲᱤᱡ ᱜᱷᱚᱴᱚᱱᱟ ᱦᱩᱭ ᱠᱟᱱᱟ᱾ ᱱᱩᱭ ᱪᱟᱞᱟᱜ ᱠᱟᱱ ᱛᱟᱦᱮᱱᱟᱭ ᱫᱩᱢᱠᱟ ᱵᱟᱥ ᱥᱴᱮᱱᱰ ᱠᱷᱚᱡ ᱵᱟᱱᱫᱚᱨᱡᱳᱲᱤ ᱪᱚᱠ᱾ ᱟᱨ ᱚᱱᱟ ᱪᱚᱞᱛᱮ ᱚᱱᱟ ᱨᱮᱜᱮ ᱟᱨ ᱢᱤᱫᱴᱮᱱ ᱯᱮᱥᱮᱧᱡᱟᱨ ᱮ ᱫᱩᱲᱩᱵ ᱮᱱᱟ, ᱡᱟᱦᱟᱸᱭ ᱫᱚ ᱯᱩᱞᱤᱥ ᱞᱟᱭᱤᱱ ᱥᱮᱫ ᱪᱟᱞᱟᱜ ᱠᱟᱱ ᱛᱟᱦᱮᱱᱟ᱾ ᱟᱨ ᱚᱱᱟ ᱪᱟᱞᱟᱜ ᱚᱠᱛᱚ ᱨᱮᱜᱮ ᱩᱱᱤ ᱫᱚᱭ ᱢᱮᱛᱟ ᱫᱮᱭᱟ ᱠᱤ ᱱᱩᱭ ᱞᱟᱝ ᱤᱫᱤ ᱞᱟᱦᱟ ᱠᱟᱭᱟ, ᱚᱱᱟ ᱵᱟᱫ ᱟᱢ ᱦᱚᱸᱧ ᱤᱫᱤ ᱠᱟᱢᱟ᱾ ᱞᱮᱠᱤᱱ ᱡᱟᱵ ᱩᱱᱤ ᱚᱸᱰᱮ ᱪᱟᱞᱟᱣᱮᱱ ᱠᱷᱟᱡ, ᱩᱱᱤᱭᱟᱜ ᱫᱚ ᱨᱩᱛᱵᱟ ᱵᱚᱫᱚᱞ ᱮᱱᱟ᱾ ᱩᱱᱤ ᱫᱚᱭ ᱢᱮᱱᱫᱟ, "ᱵᱟᱝ, ᱤᱧ ᱱᱚᱰᱮ ᱫᱚ ᱱᱩᱭᱤᱧ ᱟᱹᱜᱩ ᱦᱚᱴᱚ ᱠᱟᱫᱮᱭᱟ, ᱱᱤᱛ ᱫᱚ ᱟᱢ ᱚᱸᱰᱮ ᱪᱟᱞᱟᱜ ᱞᱟᱹᱜᱤᱫ ᱫᱚ ᱵᱟᱹᱧ ᱤᱫᱤ ᱢᱮᱭᱟ, ᱟᱨ ᱚᱸᱰᱮᱢ ᱪᱟᱞᱟᱜ ᱠᱷᱟᱡ ᱫᱚ ᱟᱢ ᱫᱚ ᱟᱨᱦᱚᱸ ᱮᱠᱥᱴᱨᱟ ᱵᱷᱟᱲᱟ ᱮᱢ ᱦᱩᱭᱩᱜ ᱛᱟᱢᱟ᱾" ᱟᱫᱚ ᱱᱚᱣᱟ ᱜᱮ ᱱᱩᱭ ᱵᱚᱭᱦᱟ ᱫᱚᱭ ᱢᱮᱱ ᱠᱮᱫᱟ ᱠᱤ ᱪᱮᱫᱟᱜ ᱤᱧ ᱮᱢᱚᱜᱼᱟ, ᱡᱚᱵ ᱠᱟᱛᱷᱟ ᱦᱩᱭ ᱠᱟᱱᱟ ᱤᱧ ᱵᱟᱸᱫᱚᱨᱡᱳᱲᱤ ᱤᱫᱤ ᱞᱟᱹᱜᱤᱫ, ᱛᱚ ᱟᱢ ᱪᱮᱫᱟᱜ ᱮᱢ ᱤᱭᱟᱹᱧᱟ? ᱛᱚ ᱚᱱᱟ ᱨᱮᱫᱚ ᱩᱱᱤ ᱦᱚᱸ ᱪᱤᱠᱟᱹᱭᱮᱱᱟ ᱠᱤ ᱰᱟᱱᱴᱟ ᱩᱰᱩᱠ ᱮ ᱫᱷᱩᱨᱟᱹᱣ ᱮᱱᱟ ᱠᱤ ᱥᱟᱞᱟ ᱭᱟᱦᱤ ᱯᱟᱨ ᱢᱟᱨ ᱠᱮ ᱜᱟᱲ ᱫᱮᱸᱜᱮ, ᱱᱚᱰᱮ ᱜᱮ ᱫᱟᱞ ᱠᱟᱛᱮ ᱤᱧ ᱛᱚᱯᱟ ᱠᱟᱢᱟ, ᱚᱱᱠᱟ ᱨᱚᱲ ᱮ ᱫᱷᱩᱨᱟᱹᱣ ᱮᱱᱟ᱾ ᱚᱱᱟ ᱵᱟᱫ ᱪᱤᱠᱟᱹᱭᱮᱱᱟ, ᱯᱮᱭᱟ ᱦᱚᱲ ᱠᱚ ᱦᱮᱡ ᱮᱱᱟ ᱵᱩᱞᱮᱴ ᱛᱮ, ᱩᱱᱠᱩ ᱠᱚ ᱦᱮᱡ ᱮᱱᱟ ᱟᱨ ᱱᱩᱭ ᱤᱭᱟᱹ ᱠᱚ ᱫᱷᱩᱨᱟᱹᱣ ᱮᱱᱟ ᱠᱤ ᱪᱮᱫ ᱟᱯᱮ ᱫᱚ ᱵᱚᱞᱮ ᱥᱟᱞᱟ ᱥᱚᱛᱟᱨ ᱞᱳᱜ ᱛᱩᱢ ᱞᱳᱜ ᱠᱭᱟ ᱠᱟᱨᱛᱟ ᱦᱟᱭ ᱡᱤ, 20 ᱴᱟᱠᱟ ᱠᱟ ᱦᱟᱲᱤᱭᱟ ᱯᱤ ᱠᱮ ᱥᱩᱛᱟᱨ ᱨᱟᱦᱛᱟ ᱦᱟᱭ, 20 ᱴᱟᱠᱟ ᱫᱮᱱᱮ ᱢᱮ ᱜᱟᱸᱰ ᱯᱷᱟᱴ ᱨᱟᱦᱟ ᱦᱟᱭ, ᱚᱱᱠᱟ ᱚᱱᱠᱟ ᱪᱤᱡᱽ ᱮ ᱢᱮᱛᱟ ᱫᱮᱭᱟ ᱡᱟᱦᱟᱸ ᱟᱯᱮ ᱨᱚᱲ ᱛᱮ ᱯᱟᱥᱮ ᱢᱟᱭᱟᱝ ᱞᱚᱞᱚᱜ ᱛᱟᱯᱮᱭᱟ᱾ ᱚᱱᱠᱟ ᱚᱱᱠᱟ ᱮᱜᱮᱨ ᱮᱜᱮᱨ ᱠᱮᱫᱮ, ᱯᱟᱥᱮ ᱤᱧ ᱦᱚᱸ ᱵᱟᱹᱧ ᱨᱚᱲ ᱫᱟᱲᱮᱭᱟᱜ ᱠᱟᱱᱟ ᱚᱱᱟ ᱠᱚ, ᱚᱱᱠᱟ ᱚᱱᱠᱟ ᱪᱤᱡᱽ ᱮ ᱢᱮᱛᱟ ᱫᱮᱭᱟ᱾ ᱚᱱᱟ ᱵᱟᱫ ᱩᱱᱠᱩ ᱯᱮ ᱦᱚᱲ ᱠᱚ ᱦᱮᱡ ᱮᱱᱟ, ᱩᱱᱠᱩ ᱟᱨᱦᱚᱸ ᱠᱚ ᱱᱩᱭ ᱠᱚ ᱛᱷᱟᱯᱟ ᱠᱮᱫᱮᱭᱟ, ᱯᱮᱱᱮ ᱦᱚᱲ ᱛᱮᱠᱚ ᱛᱷᱟᱯᱟ ᱠᱮᱫᱮᱭᱟ, ᱡᱚᱛᱚ ᱦᱚᱲ ᱛᱮ ᱛᱷᱟᱯᱟ ᱠᱮᱫᱮᱭᱟ ᱠᱚ, ᱢᱮᱱ ᱫᱟᱠᱚ ᱥᱟᱞᱟ ᱛᱩᱢ ᱞᱳᱜ ᱥᱚᱛᱟᱨ ᱞᱳᱜ ᱱᱟᱠᱥᱟᱞᱤ ᱦᱳᱛᱟ ᱦᱟᱭ᱾ ᱢᱟᱱᱮ ᱟᱨ ᱚᱱᱠᱟ ᱚᱱᱠᱟ ᱵᱮᱵᱟᱹᱲᱤᱡ ᱵᱮᱵᱟᱹᱲᱤᱡ ᱮ ᱨᱚᱲᱟᱫ ᱠᱚᱣᱟ, ᱚᱱᱠᱟ ᱟᱡ ᱢᱚᱛᱚ ᱛᱟᱦᱮᱸ ᱞᱮᱱᱟ, ᱱᱩᱭ ᱵᱮᱪᱟᱨᱟ ᱪᱮᱫ ᱮ ᱪᱤᱠᱟᱹᱭᱟ? ᱟᱨ ᱱᱩᱭ ᱡᱚᱵ ᱯᱷᱳᱱᱮᱫ ᱠᱚᱣᱟᱭ, ᱯᱩᱞᱤᱥ ᱮ ᱯᱷᱳᱱᱟᱫ ᱠᱚᱣᱟ ᱤᱭᱟᱹ ᱨᱮ, ᱛᱷᱟᱱᱟ ᱨᱮ, ᱛᱚ ᱩᱱ ᱜᱷᱟᱹᱲᱤᱡ ᱩᱱᱠᱩ ᱠᱚ ᱢᱮᱱᱫᱟ, "ᱦᱤᱡᱩᱜ ᱢᱮ ᱱᱚᱰᱮ, ᱮᱭᱥᱟ ᱦᱳᱛᱟ ᱦᱟᱭ?" ᱡᱟᱦᱟᱸᱭ ᱯᱩᱞᱤᱥ ᱮᱢ ᱠᱚᱞ ᱫᱮᱭᱟ, ᱟᱜᱟᱨ ᱚᱸᱰᱮ ᱡᱟᱦᱟᱱᱟᱜ ᱵᱮᱵᱟᱹᱲᱤᱡ ᱜᱷᱚᱴᱱᱟ ᱦᱩᱭ ᱠᱚᱜᱼᱟ, ᱚᱱᱟ ᱨᱮᱱᱟᱜ ᱡᱤᱢᱢᱮᱫᱟᱨᱤ ᱚᱠᱚᱭ ᱦᱟᱛᱟᱣ ᱠᱮᱭᱟᱭ? ᱯᱩᱞᱤᱥ ᱦᱟᱛᱟᱣ ᱠᱮᱭᱟ ᱥᱮ ᱚᱠᱚᱭᱴᱟᱜ ᱯᱨᱚᱥᱟᱥᱚᱱᱮ ᱦᱟᱛᱟᱣ ᱠᱮᱭᱟ? ᱚᱱᱠᱟᱱ ᱜᱷᱟᱹᱲᱤᱡ ᱯᱩᱞᱤᱥ ᱚᱸᱰᱮ ᱵᱟᱠᱚ ᱛᱤᱸᱜᱩ ᱞᱮᱱᱟ, ᱯᱩᱞᱤᱥ ᱩᱱᱤ ᱠᱚ ᱢᱮᱛᱟᱭ ᱠᱟᱱᱟ ᱚᱸᱰᱮ᱾ ᱟᱨ ᱯᱩᱞᱤᱥ ᱡᱟᱵ ᱩᱱᱤ ᱪᱟᱞᱟᱣ ᱮᱱᱟ ᱛᱷᱟᱱᱟ ᱨᱮ, ᱛᱚ ᱛᱷᱟᱱᱟ ᱨᱮ ᱤᱝᱞᱤᱥ ᱛᱮ ᱚᱞ ᱠᱮᱫᱟ, ᱤᱝᱞᱤᱥ ᱛᱮ ᱚᱞ ᱠᱮᱫᱟ ᱤᱭᱟᱹ ᱮᱯᱞᱤᱠᱮᱥᱚᱱ᱾ ᱛᱚ ᱚᱱᱟ ᱨᱮᱠᱚ ᱢᱮᱛᱟ ᱫᱮᱭᱟ, "ᱤᱝᱞᱤᱥ ᱫᱚ ᱵᱟᱝ, ᱦᱤᱱᱫᱤ ᱛᱮ ᱚᱞ ᱟᱹᱜᱩᱭ ᱢᱮ᱾" गजब बात है भाई, सरकार है आपका, थाना प्रभारी है, आप लोग इंग्लिश नहीं आता है? अब तो और मांग होना चाहिए, सब लड़का से भी निवेदन करेंगे कि अब इंग्लिश से नहीं हो, संताली से वहाँ होना चाहिए आवेदन, संताली से। संताल परगना में अगर कोई भी पदाधिकारी आ रहे हैं, कोई भी नेता आ रहे हैं, कोई भी जो आ रहे हैं, उनको संताली आना चाहिए यहाँ का। आप लोगों के साथ सामंजस्य नहीं बैठा पाइए तो कौन सा थाना प्रभारी हुए जी आप? तो इंग्लिश नहीं जान पाया वो लोग, पढ़ नहीं पता नहीं, भाई को बोला गया कि हिंदी से लिख के आइए। कौन थाना में दिए थे पहले आप? टाउन थाना में, टाउन नगर थाना, नगर थाना। ᱛᱚ ᱱᱚᱝᱠᱟ ᱱᱚᱝᱠᱟ ᱜᱷᱚᱴᱱᱟ ᱦᱩᱭᱩᱜ ᱠᱟᱱᱟ, ᱢᱟᱱᱮ ᱟᱵᱚᱣᱟᱜ ᱡᱟᱭᱜᱟ ᱨᱮ, ᱟᱵᱚᱣᱟᱜ ᱚᱛ ᱦᱟᱥᱟ ᱨᱮ, ᱟᱵᱚ ᱥᱟᱶ ᱛᱮᱜᱮ ᱱᱚᱝᱠᱟ ᱠᱚᱪᱞᱚᱱ ᱛᱤᱱᱟᱹᱜ ᱫᱤᱱ ᱵᱚᱱ ᱥᱟᱦᱟᱣᱟ? ᱟᱨ ᱱᱚᱝᱠᱟ ᱜᱮ ᱡᱩᱫᱤ ᱦᱚᱲ ᱦᱚᱯᱚᱱ ᱥᱟᱱᱛᱟᱞ ᱯᱟᱨᱜᱟᱱᱟ ᱨᱮ ᱡᱩᱫᱤ ᱯᱩᱞᱤᱥ ᱥᱚᱸᱜᱮ ᱜᱮ ᱱᱚᱝᱠᱟ ᱯᱩᱞᱤᱥ ᱠᱚ ᱫᱟᱞ ᱛᱷᱟᱯᱟ, ᱦᱚᱲ ᱥᱚᱸᱜᱮ ᱠᱚ ᱱᱚᱝᱠᱟᱱᱟᱜ ᱠᱟᱹᱢᱤ ᱠᱚ ᱪᱤᱠᱟᱹᱭᱟ, ᱛᱚᱵᱮ ᱫᱚ ᱦᱚᱲ ᱦᱚᱯᱚᱱ ᱯᱩᱞᱤᱥ ᱴᱷᱮᱱ ᱪᱤᱠᱟ ᱵᱚᱱ ᱥᱩᱨᱩᱜᱼᱟ? ᱥᱮ ᱟᱯᱱᱟᱨᱟᱜ ᱚᱠᱟ ᱥᱚᱢᱚᱥᱭᱟ ᱠᱟᱱᱟ ᱚᱱᱟ ᱪᱤᱠᱟ ᱵᱚᱱ ᱞᱟᱹᱭ ᱥᱚᱫᱚᱨ ᱫᱟᱲᱮᱭᱟᱜᱼᱟ? ᱥᱟᱹᱨᱤᱜᱮ, ᱟᱵᱚᱣᱟᱜ ᱢᱟ ᱱᱚᱰᱮ ᱟᱯᱱᱟᱨ ᱥᱚᱥᱟᱥᱚᱱ ᱵᱮᱵᱚᱥᱛᱷᱟ ᱢᱮᱱᱟᱜ ᱛᱟᱵᱚᱱᱟ, ᱴᱷᱤᱠ ᱜᱮᱭᱟ᱾ ᱮᱱᱦᱚᱸ ᱱᱚᱰᱮ ᱡᱮ ᱯᱩᱞᱤᱥ ᱢᱮᱱᱟᱜ ᱠᱚᱣᱟ, ᱩᱱᱠᱩ ᱟᱵᱚ ᱥᱟᱶ ᱜᱚᱯᱲᱚ ᱫᱚᱨᱠᱟᱨ᱾ ᱱᱚᱰᱮᱱ ᱠᱚ ᱡᱟᱦᱟᱸᱭ ᱦᱚᱲ ᱠᱟᱱᱟ ᱠᱚ, ᱱᱚᱰᱮ ᱠᱚ ᱚᱱᱩᱥᱩᱪᱤᱛ ᱡᱟᱹᱛᱤ ᱠᱟᱱᱟ ᱠᱚ, ᱡᱚᱱᱡᱟᱛᱤ ᱠᱟᱱᱟ ᱠᱚ, ᱱᱚᱰᱮᱱ ᱠᱚ ᱡᱟᱦᱟᱸᱭ ᱥᱟᱶᱛᱟ ᱠᱟᱱᱟ ᱠᱚ, ᱩᱱᱠᱩ ᱥᱟᱶᱛᱮ ᱜᱚᱲᱚ ᱫᱚᱨᱠᱟᱨ᱾ ᱥᱟᱥᱚᱱ ᱵᱟᱥᱟᱱ ᱪᱟᱞᱟᱣ ᱨᱮᱛᱚ ᱟᱵᱚ ᱡᱟᱱᱛᱟ ᱟᱨ ᱤᱭᱟᱹ ᱦᱚᱲᱟᱜ, ᱡᱚᱛᱚ ᱦᱚᱲᱟᱜ ᱯᱨᱚᱥᱟᱥᱚᱱᱟᱜ ᱦᱚᱸ ᱢᱤᱞᱟᱹᱣ ᱫᱚᱨᱠᱟᱨ ᱜᱮᱭᱟ᱾ ᱞᱮᱠᱤᱱ ᱩᱱᱠᱩ ᱜᱮ ᱟᱵᱚ ᱪᱮᱛᱟᱱ ᱨᱮ ᱠᱚᱪᱞᱚᱱ ᱠᱚ ᱠᱟᱹᱢᱤᱭᱟ, ᱩᱱᱠᱩ ᱜᱮ ᱵᱮᱵᱟᱹᱲᱤᱡ ᱠᱚ ᱠᱟᱹᱢᱤᱭᱟ, ᱛᱚ ᱚᱱᱠᱟ ᱦᱚᱲ ᱪᱤᱠᱟ ᱵᱚᱱ ᱢᱟᱯ ᱠᱚᱣᱟ? ᱟᱵᱚ ᱢᱚᱡᱽ, ᱟᱹᱰᱤ ᱥᱟᱱᱛᱤ ᱯᱨᱤᱭᱚ ᱦᱚᱲ ᱠᱟᱱᱟ ᱵᱚᱱ ᱟᱵᱚ ᱫᱚ᱾ ᱚᱠᱚᱭ ᱥᱚᱸᱜᱮ ᱦᱚᱸ ᱡᱷᱟᱜᱽᱲᱟ ᱛᱟᱯᱟᱢ ᱨᱮᱱᱟᱜ ᱤᱭᱟᱹ ᱫᱚ ᱵᱟᱹᱱᱩᱜᱼᱟ᱾ ᱞᱮᱠᱤᱱ ᱟᱵᱚ ᱠᱚ ᱩᱥᱠᱟᱹᱣ ᱵᱚᱱ ᱠᱷᱟᱡ, ᱟᱵᱚ ᱠᱚ ᱵᱩᱥᱠᱩ ᱵᱚᱱ ᱠᱷᱟᱡ, ᱛᱚ ᱩᱱᱠᱩ ᱦᱚᱸ ᱵᱟᱵᱚᱱ ᱤᱠᱟᱹᱣ ᱠᱚᱣᱟ᱾ ᱢᱩᱠᱮᱥ RDX ᱴᱩᱰᱩ᱾ ᱟᱹᱰᱤ ᱢᱮᱱ ᱠᱮᱫ ᱱᱚᱣᱟ ᱠᱟᱛᱷᱟ ᱫᱚ ᱥᱟᱹᱨᱤ ᱠᱟᱛᱷᱟ ᱠᱟᱱ ᱜᱮᱭᱟ ᱡᱮ ᱟᱵᱚ ᱥᱟᱱᱛᱟᱲ ᱡᱟᱹᱛᱤ ᱥᱤᱫᱷᱟᱹ ᱥᱟᱫᱟ ᱟᱨ ᱥᱟᱱᱛᱤ ᱠᱮ ᱯᱨᱚᱛᱤᱠ ᱢᱮᱱᱟᱜ ᱵᱚᱱᱟ᱾ ᱡᱩᱫᱤ ᱡᱟᱦᱟᱸᱭ ᱵᱚ ᱩᱥᱠᱩᱨ ᱞᱮᱱ ᱠᱷᱟᱡ ᱫᱚ ᱵᱟᱹᱜᱤ ᱦᱚᱸ ᱵᱟᱵᱚ ᱵᱟᱹᱜᱤᱭᱮᱭᱟ᱾ ᱢᱮᱱᱠᱷᱟᱱ ᱟᱵᱚ ᱥᱟᱱᱛᱟᱞ ᱡᱩᱢᱤᱫ ᱜᱮ ᱚᱠᱟᱨᱮ ᱢᱮᱱᱟᱜ ᱵᱚᱱᱟ? ᱢᱤᱫ ᱵᱟᱨ ᱥᱟᱱᱛᱟᱲ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱡᱮ ᱱᱤᱛᱚᱜ ᱚᱱᱮ ᱩᱱᱠᱩ ᱱᱤᱛᱚᱜ ᱠᱚ ᱜᱚᱲᱚ ᱵᱟᱲᱟᱣ ᱠᱟᱱᱟ, ᱢᱮᱱᱠᱷᱟᱱ ᱟᱵᱚ ᱥᱟᱱᱛᱟᱲ ᱡᱟᱹᱛᱤ ᱡᱩᱢᱤᱫ ᱜᱮ ᱚᱠᱟᱨᱮ ᱢᱮᱱᱟᱜ ᱵᱚᱱᱟ? ᱫᱩᱢᱠᱟ ᱟᱥᱯᱟᱥ ᱠᱚᱨᱮ ᱜᱮ ᱥᱚᱝᱜᱚᱴᱷᱚᱱ ᱪᱟᱞᱟᱜ ᱠᱟᱱᱟ ᱡᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱢᱮᱱᱠᱷᱟᱱ ᱟᱵᱚ ᱥᱟᱱᱛᱟᱲ ᱡᱟᱹᱛᱤ ᱡᱩᱢᱤᱫᱚᱜ ᱞᱟᱹᱜᱤᱫ ᱛᱮ ᱡᱮᱞᱟ ᱡᱮᱞᱟ, ᱦᱟᱨ ᱯᱨᱚᱠᱷᱚᱸᱰ ᱯᱨᱚᱠᱷᱚᱸᱰ ᱥᱟᱶᱛᱟ ᱥᱩᱥᱟᱹᱨᱤᱭᱟᱹ ᱨᱮᱱᱟᱜ ᱢᱤᱫᱴᱮᱡ ᱥᱚᱝᱜᱚᱴᱷᱚᱱ ᱛᱟᱦᱮᱱ ᱞᱟᱹᱠᱛᱤ ᱠᱟᱱᱟ᱾ ᱛᱚᱵᱮ ᱟᱹᱱᱤᱡ ᱜᱮ ᱟᱵᱚ ᱥᱟᱱᱛᱟᱲ ᱪᱮᱛᱟᱱ ᱨᱮ ᱡᱩᱢᱤᱫ ᱛᱟᱦᱮᱱ ᱛᱟᱵᱚᱱᱟ, ᱵᱟᱝᱠᱷᱟᱱ ᱫᱚ ᱟᱵᱚ ᱥᱟᱱᱛᱟᱲ ᱫᱚ ᱱᱚᱝᱠᱟ ᱠᱚ ᱨᱚᱲ ᱵᱚᱱᱟ᱾ ᱱᱤᱛᱚᱜ ᱥᱚᱝᱜᱚᱴᱷᱚᱱ ᱵᱟᱠᱷᱨᱟ ᱛᱮ ᱥᱮ ᱥᱚᱢᱟᱡᱽ ᱥᱩᱥᱟᱹᱨᱤᱭᱟᱹ ᱵᱟᱠᱷᱨᱟ ᱛᱮ ᱱᱤᱛᱚᱜ ᱵᱳᱭᱴᱷᱚᱠ ᱵᱚᱱ ᱦᱚᱦᱚ ᱞᱮᱠᱷᱟᱱ ᱥᱮ ᱪᱮᱞᱮ ᱜᱟᱱ ᱜᱮ ᱵᱟᱠᱚ ᱡᱟᱢᱟᱜᱼᱟ᱾ ᱢᱮᱱᱠᱷᱟᱱ ᱛᱚ ᱦᱟᱴ ᱯᱟᱛᱟ ᱨᱮ ᱡᱟᱛᱨᱟ ᱯᱟᱛᱟ ᱛᱟᱦᱮᱱ ᱠᱷᱟᱱ ᱛᱚᱵᱮ ᱟᱹᱰᱤ ᱜᱟᱱ ᱦᱚᱲ ᱠᱚ ᱦᱤᱡᱩᱜᱼᱟ᱾ ᱟᱨ ᱥᱟᱱᱛᱟᱲ ᱡᱟᱹᱛᱤ ᱱᱟᱥᱮᱲᱤ ᱚᱱᱠᱟᱱ ᱞᱟᱹᱜᱤᱫ ᱠᱚ ᱢᱮᱛᱟ ᱵᱚᱱ ᱠᱟᱱᱟ ᱡᱮ ᱠᱟᱹᱴᱤᱡ ᱠᱷᱚᱱ ᱜᱮ ᱟᱵᱚ ᱦᱟᱺᱰᱤ ᱯᱟᱹᱣᱨᱟᱹ ᱨᱮᱜᱮ ᱵᱚᱱ ᱡᱚᱵᱮ ᱵᱚᱱ ᱛᱟᱦᱮᱱᱟ᱾ ᱦᱟᱴ ᱠᱟᱱ, ᱵᱟᱡᱟᱨ ᱠᱟᱱ, ᱢᱮᱞᱟ ᱠᱟᱱ, ᱴᱷᱮᱞᱟ ᱠᱟᱱ, ᱡᱟᱛᱨᱟ ᱠᱟᱱ, ᱯᱟᱛᱟ ᱠᱟᱱ, ᱡᱟᱦᱟᱸ ᱨᱮᱜᱮ ᱦᱟᱺᱰᱤ ᱵᱟᱝᱠᱷᱟᱱ ᱟᱵᱚ ᱥᱟᱱᱛᱟᱲ ᱡᱟᱹᱛᱤ ᱥᱚᱵᱷᱟ ᱜᱮ ᱵᱟᱵᱚ ᱵᱩᱡᱷᱟᱹᱣᱟ᱾ ᱵᱟᱡᱟᱨ ᱥᱟᱦᱟᱨ ᱵᱚᱱ ᱪᱟᱞᱟᱜ ᱨᱮᱦᱚᱸ ᱦᱟᱺᱰᱤ ᱵᱚᱱ ᱧᱩ ᱛᱚᱨᱟᱭᱟ᱾ ᱯᱚᱨᱚᱵᱽ ᱛᱮᱣᱦᱟᱨ ᱦᱩᱭᱩᱜ ᱛᱟᱵᱚᱱ ᱨᱮᱦᱚᱸ ᱦᱟᱺᱰᱤ ᱵᱚᱱ ᱧᱩᱭᱟ᱾ ᱵᱚᱸᱜᱟ ᱵᱩᱨᱩᱜ ᱨᱮᱦᱚᱸ ᱵᱚᱱ ᱦᱟᱺᱰᱤ ᱵᱚᱱ ᱧᱩᱭᱟ᱾ ᱜᱩᱡᱩᱜ ᱨᱮᱦᱚᱸ ᱵᱚᱱ ᱦᱟᱺᱰᱤ ᱵᱚᱱ ᱧᱩᱭᱟ, ᱡᱚᱱᱢᱚᱜ ᱨᱮᱦᱚᱸ ᱵᱚᱱ ᱦᱟᱺᱰᱤ ᱵᱚᱱ ᱧᱩᱭᱟ᱾ ᱢᱟᱱᱮ ᱦᱟᱺᱰᱤ ᱜᱮ ᱥᱟᱱᱟᱢ᱾ ᱛᱚ ᱱᱚᱣᱟ ᱱᱟᱥᱟ ᱵᱟᱠᱷᱟᱡ ᱪᱮᱫ, ᱱᱟᱥᱤᱞᱤ ᱵᱟᱠᱷᱟᱡ ᱪᱮᱫ ᱠᱚ ᱢᱮᱛᱟᱣ ᱵᱚᱱᱟ? ᱦᱟᱨ ᱡᱟᱭᱜᱟ ᱨᱮ ᱱᱟᱥᱟ ᱦᱤ ᱱᱟᱥᱟ᱾ ᱦᱟᱺᱰᱤ ᱯᱟᱹᱣᱨᱟᱹ ᱵᱟᱝᱠᱷᱟᱱ ᱪᱮᱫ ᱠᱟᱢ ᱜᱮ ᱵᱟᱝ ᱦᱩᱭᱩᱜ ᱛᱟᱵᱚᱱᱟ ᱟᱵᱚ ᱥᱟᱱᱛᱟᱲ᱾ ᱮᱱᱤ ᱴᱟᱭᱤᱢ ᱧᱩ ᱟᱨ ᱧᱩ ᱵᱚᱱ ᱛᱟᱦᱮᱱᱟ, ᱦᱟᱴ ᱵᱟᱡᱟᱨ ᱨᱮᱦᱚᱸ ᱧᱩ ᱛᱮᱵᱚᱱ ᱜᱷᱚᱞᱴᱟᱣ ᱵᱟᱲᱟᱭᱟ᱾ ᱱᱚᱣᱟ ᱠᱟᱨᱚᱱ ᱛᱮᱜᱮ ᱟᱵᱚᱣᱟᱜ ᱥᱟᱱᱛᱟᱲ ᱡᱟᱹᱛᱤ ᱵᱚᱫᱱᱟᱢᱚᱜ ᱠᱟᱱᱟ᱾ ᱠᱟᱹᱴᱤᱡ ᱠᱟᱹᱴᱤᱡ ᱜᱤᱫᱽᱨᱟᱹ ᱠᱚ ᱧᱩᱭ ᱛᱟᱵᱚᱱᱟ, ᱧᱩ ᱠᱟᱛᱮ ᱡᱟᱦᱟᱸ ᱢᱟᱱ ᱛᱟᱦᱟᱸ ᱠᱚ ᱩᱞᱴᱟᱹᱣ ᱵᱟᱲᱟᱭᱟ᱾ ᱛᱚ ᱥᱟᱱᱛᱟᱲ ᱡᱟᱹᱛᱤ ᱫᱚ ᱵᱚᱫᱱᱟᱢᱚᱜ ᱠᱷᱟᱡ ᱪᱤᱠᱟ ᱱᱚᱝᱠᱟ ᱛᱚ? ᱛᱚ ᱥᱚᱢᱟᱡᱽ ᱥᱩᱥᱟᱹᱨᱤᱭᱟᱹ ᱠᱚᱴᱷᱮᱱ ᱱᱤᱭᱟᱹ ᱜᱮ ᱱᱮᱦᱚᱨ ᱡᱮ ᱟᱵᱚ ᱥᱟᱱᱛᱟᱲ ᱥᱚᱢᱟᱡᱽ ᱥᱩᱥᱟᱹᱨᱤᱭᱟᱹ ᱠᱚᱴᱷᱮᱱ ᱱᱚᱣᱟ ᱜᱮ ᱱᱮᱦᱚᱨ, ᱡᱮᱞᱟ ᱡᱮᱞᱟ, ᱯᱨᱚᱠᱷᱚᱸᱰ ᱯᱨᱚᱠᱷᱚᱸᱰ, ᱯᱚᱧᱪᱟᱭᱮᱛ ᱯᱚᱧᱪᱟᱭᱮᱛ ᱟᱵᱚᱣᱟᱜ ᱥᱚᱝᱜᱚᱴᱷᱚᱱ ᱜᱚᱴᱷᱚᱱ ᱛᱟᱵᱚᱱ ᱯᱮ, ᱛᱚᱵᱮ ᱟᱹᱱᱤᱡ ᱜᱮ ᱟᱵᱚᱣᱟᱜ ᱥᱟᱱᱛᱟᱲ ᱵᱟᱧᱪᱟᱣ ᱛᱟᱦᱮᱱᱟ ᱟᱨ ᱟᱵᱚ ᱥᱟᱱᱛᱟᱲ ᱵᱚᱱ ᱡᱩᱢᱤᱫ ᱫᱟᱲᱮᱭᱟᱜᱼᱟ᱾ ᱟᱨ ᱵᱟᱝᱠᱷᱟᱱ ᱫᱚ ᱦᱟᱨ ᱡᱟᱭᱜᱟ ᱨᱮ, ᱦᱟᱨ ᱥᱛᱷᱟᱱ ᱨᱮ ᱟᱵᱚ ᱥᱟᱱᱛᱟᱲ ᱠᱚᱠᱚ ᱠᱚᱥᱴᱚ ᱵᱚᱱᱟ᱾ ᱚᱠᱚᱭ ᱦᱚᱸ ᱪᱮᱫ ᱦᱚᱸ ᱵᱟᱠᱚ ᱜᱚᱲᱚ ᱥᱚᱯᱚᱦᱚᱫ ᱵᱟᱠᱚ ᱮᱢᱟ ᱫᱟᱲᱮᱭᱟᱵᱚᱱᱟ᱾ ᱟᱨ ᱡᱩᱫᱤ ᱟᱵᱚ ᱥᱟᱱᱛᱟᱲ ᱨᱮ ᱡᱩᱢᱤᱫ ᱛᱟᱦᱮᱱ ᱠᱷᱟᱱ ᱫᱚ ᱛᱟᱯᱟᱢ ᱦᱚᱸᱵᱚᱱ ᱫᱟᱲᱮᱭᱟᱜᱼᱟ᱾